ᱡᱚᱦᱟᱨ ᱜᱮ᱾ ᱛᱮᱦᱮᱧ ᱵᱚᱱ ᱦᱮᱡ ᱟᱠᱟᱱᱟ ᱵᱟᱝᱞᱟᱫᱮᱥ ᱵᱷᱟᱨᱚᱛ ᱨᱮᱭᱟᱜ ᱢᱩᱪᱟᱹᱫ ᱱᱟᱠᱷᱟ᱾ ᱱᱚᱣᱟ ᱟᱹᱛᱩ ᱯᱟᱨᱚᱢ ᱞᱮᱠᱷᱟᱡ ᱜᱮ ᱡᱟᱦᱟᱸ ᱫᱚᱵᱚᱱ ᱢᱮᱱᱮᱫ ᱠᱟᱱᱟ ᱮᱴᱮᱫ ᱢᱮᱱᱟᱜᱼᱟ, ᱢᱮᱱᱫᱚ ᱵᱚᱰᱟᱨ ᱢᱮᱱᱟᱜᱼᱟ᱾ ᱟᱨ ᱚᱱᱠᱟᱱ ᱡᱟᱭᱜᱟ ᱨᱮᱜᱮ 71 ᱥᱟᱞ ᱨᱮ ᱡᱟᱦᱟᱸ ᱯᱟᱠᱤᱥᱛᱟᱱ ᱥᱟᱶᱛᱮ ᱡᱟᱦᱟᱸᱭ ᱯᱟᱠᱤᱥᱛᱟᱱ ᱜᱩᱞᱟᱹᱢ ᱨᱮᱠᱚ ᱛᱟᱦᱮᱸ ᱠᱟᱱ, ᱢᱤᱫ ᱞᱮᱠᱟ ᱢᱮᱱ ᱜᱟᱱᱚᱜᱼᱟ, ᱯᱩᱨᱵᱚ ᱯᱟᱠᱤᱥᱛᱟᱱ ᱟᱨ ᱱᱚᱣᱟ ᱡᱟᱦᱟᱸ ᱞᱟᱹᱲᱦᱟᱹᱭ, ᱱᱚᱣᱟ ᱞᱟᱹᱲᱦᱟᱹᱭ ᱨᱮ ᱪᱩᱲᱠᱟᱹ ᱢᱩᱨᱢᱩ ᱢᱮᱱᱛᱮ ᱢᱤᱫᱴᱟᱝ 20 ᱥᱮᱨᱢᱟ ᱨᱮᱱ ᱠᱚᱲᱟ ᱢᱟᱭᱟᱢ ᱜᱚᱦᱟ ᱞᱮᱱᱟᱭ᱾ ᱟᱨ ᱩᱱᱠᱩᱣᱟᱜ ᱚᱲᱟᱜ ᱜᱮ ᱦᱮᱡ ᱦᱩᱭ ᱟᱠᱟᱱᱟ᱾ ᱩᱱᱠᱩ ᱨᱮᱱ ᱜᱮᱵᱚᱱ ᱧᱟᱢ ᱟᱠᱟᱫ ᱠᱚᱣᱟ᱾ ᱱᱩᱭ ᱫᱚ ᱟᱡ ᱦᱤᱞᱤ ᱠᱟᱱᱟᱭ᱾ ᱱᱩᱭ ᱥᱟᱶ ᱛᱮᱜᱮ ᱟᱵᱚ ᱵᱚᱱ ᱜᱟᱞᱢᱟᱨᱟᱣᱟ᱾ ᱱᱩᱭ ᱫᱚ ᱨᱟᱱᱫᱷᱚᱱ, ᱯᱟᱹᱨᱤᱥ ᱫᱚ ᱪᱮᱫ? ᱨᱟᱱᱫᱷᱚᱱ ᱥᱚᱨᱮᱱ᱾ ᱨᱟᱱᱫᱷᱚᱱ ᱥᱚᱨᱮᱱ᱾ ᱱᱩᱭ ᱥᱟᱶ ᱛᱮᱜᱮ ᱵᱚᱱ ᱜᱟᱞᱢᱟᱨᱟᱣᱟ᱾ ᱚᱱᱟ ᱪᱮᱫ ᱞᱮᱠᱟᱛᱮ ᱩᱱᱤ ᱱᱚᱜᱼᱚᱭ ᱛᱮᱦᱮᱧ ᱮ ᱢᱟᱭᱟᱢ ᱜᱚᱦᱟᱣ ᱟᱠᱟᱱ, ᱱᱚᱣᱟ ᱠᱚ ᱪᱮᱛᱟᱱ ᱨᱮᱜᱮ᱾ ᱟᱪᱪᱷᱟ, ᱱᱩᱭ ᱪᱩᱲᱠᱟᱹ ᱢᱩᱨᱢᱩ, ᱱᱩᱭ ᱫᱚ ᱟᱢᱨᱮᱱ ᱫᱚ ᱚᱠᱚᱭᱮ ᱛᱟᱦᱮᱸ ᱠᱟᱱᱟ? ᱤᱧ ᱠᱚᱲᱟ᱾ ᱤᱨᱤᱞ ᱢᱟᱹᱭ ᱠᱚᱲᱟᱭ ᱛᱟᱦᱮᱸ ᱠᱟᱱᱟ᱾ ᱛᱚᱵᱮ ᱩᱱᱤ ᱪᱩᱲᱠᱟᱹ ᱟᱡ ᱫᱟᱫᱟᱣᱟᱜ ᱧᱩᱛᱩᱢ ᱫᱚ ᱪᱮᱫ ᱠᱟᱱᱟ? ᱢᱟᱹᱡᱷᱤ ᱢᱩᱨᱢᱩ᱾ ᱢᱟᱹᱡᱷᱤ ᱢᱩᱨᱢᱩ᱾ ᱢᱟᱹᱡᱷᱤ ᱢᱩᱨᱢᱩ ᱫᱚ ᱛᱤᱱᱟᱹᱜ ᱥᱮᱨᱢᱟ ᱞᱟᱦᱟᱨᱮᱭ ᱵᱚᱸᱜᱟ ᱛᱟᱞᱟ ᱟᱠᱟᱱᱟ? ᱩᱱᱤ ᱫᱚ ᱟᱭᱢᱟ ᱫᱤᱱ ᱜᱮ ᱮᱱᱛᱮᱫ ᱜᱤᱫᱽᱨᱟᱹ ᱵᱟᱹᱧ ᱵᱟᱯᱞᱟ ᱵᱟᱲᱟ ᱟᱠᱟᱫ ᱠᱚ ᱛᱟᱦᱮᱸᱜᱼᱟ, ᱵᱟᱨᱭᱟᱧ ᱵᱟᱯᱞᱟ ᱟᱠᱟᱫ ᱠᱤᱱ ᱛᱟᱦᱮᱸᱜᱼᱟ, ᱢᱤᱫᱴᱮᱡ ᱠᱩᱲᱤ ᱢᱤᱫᱴᱮᱡ ᱠᱚᱲᱟ᱾ ᱟᱨ ᱩᱱᱠᱩ ᱯᱮᱭᱟ ᱯᱩᱱᱭᱟ ᱫᱚ ᱵᱟᱹᱧ ᱵᱟᱯᱞᱟ ᱟᱠᱟᱫ ᱠᱚ ᱛᱟᱦᱮᱸᱜᱼᱟ᱾ ᱟᱪᱪᱷᱟ, ᱟᱢ ᱚᱱᱮ ᱟᱢ ᱦᱮᱡ ᱛᱟᱭᱱᱚᱢ ᱜᱮ ᱱᱚᱜᱼᱚᱭ ᱱᱩᱭ ᱪᱩᱲᱠᱟᱹ ᱢᱩᱨᱢᱩ ᱠᱚ ᱜᱩᱞᱤ ᱜᱚᱡ ᱠᱮᱫᱮ, ᱚᱱᱟ ᱫᱚ ᱟᱢ ᱟᱹᱜᱩ ᱛᱟᱭᱱᱚᱢ ᱥᱮ ᱚᱱᱟ ᱞᱟᱦᱟ ᱨᱮᱭᱟᱜ ᱠᱟᱱᱟ? ᱤᱧ ᱟᱹᱜᱩ ᱠᱟᱛᱮ᱾ ᱟᱢ ᱟᱹᱜᱩ ᱠᱟᱛᱮ ᱛᱤᱱᱟᱹᱜ ᱥᱮᱨᱢᱟ ᱛᱟᱭᱱᱚᱢ? ᱟᱭᱢᱟ ᱫᱤᱱ ᱛᱟᱭᱚᱢ᱾ ᱥᱟᱹᱧᱞᱟᱹᱭ ᱠᱚᱲᱟ ᱫᱚᱭ ᱦᱩᱭ ᱠᱟᱱ ᱛᱟᱦᱮᱸᱜᱼᱟ, ᱵᱟᱭ ᱫᱤᱥᱟᱹᱭᱟ, ᱠᱮᱵᱚᱞᱮ ᱛᱟᱵᱮᱨᱚᱜ ᱠᱟᱱ ᱛᱟᱦᱮᱸᱜᱼᱟ ᱥᱟᱹᱧᱞᱟᱹᱭ ᱠᱚᱲᱟ ᱫᱚ᱾ ᱟᱪᱪᱷᱟ, ᱚᱱᱟᱢ ᱞᱟᱹᱭ ᱠᱮᱫᱟ, ᱟᱢ ᱠᱟᱹᱴᱤᱡ ᱧᱚᱜ ᱜᱤᱧ ᱵᱚᱞᱚ ᱧᱟᱢ ᱠᱟᱫᱮᱭᱟ᱾ ᱛᱚ ᱩᱱ ᱡᱚᱠᱷᱟᱡ ᱱᱤᱡᱮᱨ ᱜᱤᱫᱽᱨᱟᱹ ᱞᱮᱠᱟᱧ ᱦᱟᱨᱟ ᱟᱠᱟᱫᱮᱭᱟ᱾ ᱛᱤᱱᱟᱹᱜ ᱢᱟᱨᱟᱝ ᱮ ᱛᱟᱦᱮᱸ ᱠᱟᱱᱟ? ᱛᱤᱱᱟᱹᱜ ᱢᱟᱨᱟᱝ ᱮ ᱛᱟᱦᱮᱸ ᱠᱟᱱᱟ? ᱤᱱᱟᱹ 15, 18 ᱵᱚᱪᱷᱚᱨ ᱜᱟᱱ ᱯᱟᱥᱮᱡ ᱛᱟᱦᱮᱸ ᱠᱟᱱᱟ, 17, 18 ᱵᱚᱪᱷᱚᱨ᱾ ᱟᱹᱰᱤ ᱡᱚᱵᱽᱫᱚ ᱢᱚᱴᱟ ᱥᱚᱴᱟ ᱜᱮᱭᱟ ᱛᱚ, ᱡᱚᱵᱽᱫᱚ ᱜᱮ ᱛᱟᱦᱮᱸ ᱠᱟᱱᱟ᱾ ᱟᱫᱚ ᱟᱢ ᱢᱟ ᱚᱱᱮᱢ ᱞᱟᱹᱭ ᱠᱮᱫᱟ ᱡᱮ ᱟᱢ ᱟᱹᱜᱩ ᱛᱟᱭᱱᱚᱢ ᱜᱮ ᱩᱱᱤ ᱠᱚ ᱜᱚᱡ ᱠᱮᱫᱮᱭᱟ᱾ ᱩᱱ ᱡᱚᱠᱷᱚᱡ ᱪᱮᱫ ᱞᱮᱠᱟᱢ ᱧᱮᱞ ᱞᱮᱫᱟ ᱟᱢ? ᱱᱚᱣᱟ ᱜᱷᱚᱴᱚᱱᱟ ᱡᱮ ᱦᱩᱭᱮᱱ? ᱤᱧ ᱵᱟᱹᱧ ᱛᱟᱦᱮᱸ ᱠᱟᱱᱟ ᱚᱸᱰᱮ᱾ ᱩᱱ ᱦᱤᱞᱳᱜ ᱫᱚ ᱵᱟᱢ ᱛᱟᱦᱮᱸ ᱠᱟᱱᱟ? ᱥᱟᱹᱭᱞᱟᱹᱭ ᱠᱚᱲᱟ ᱜᱤᱫᱽᱨᱟᱹ ᱦᱩᱭ ᱵᱟᱲᱟ ᱠᱟᱛᱮ ᱤᱧ ᱫᱚᱧ ᱪᱟᱞᱟᱣ ᱮᱱᱟ ᱦᱟᱸᱰᱮ᱾ ᱩᱱ ᱥᱚᱢᱚᱭ ᱜᱚᱞᱟ ᱜᱩᱞᱤ ᱰᱷᱮᱨ ᱮᱱᱟ ᱛᱚ ᱱᱚᱰᱮ᱾ ᱜᱚᱞᱟ ᱜᱩᱞᱤ ᱰᱷᱮᱨ ᱮᱱ ᱠᱷᱟᱡ ᱜᱚᱡᱚᱜ ᱤᱧ ᱟᱸᱡᱚᱢ ᱠᱮᱫ ᱠᱷᱟᱡ, ᱟᱫᱚ ᱩᱱᱤᱧ ᱢᱮᱛᱟᱭ ᱠᱟᱱᱟ, "ᱫᱟ ᱜᱚ, ᱟᱯᱮ ᱠᱟᱛᱷᱟ ᱤᱧ ᱠᱚᱲᱟ ᱵᱟᱹᱱᱩᱭᱟ, ᱪᱮᱫ ᱞᱟᱝ ᱵᱩᱫᱽᱫᱷᱤᱭᱟ? ᱟᱨ ᱦᱚᱲ ᱢᱟ ᱵᱟᱵᱟ ᱠᱚ ᱫᱟᱹᱲ ᱪᱟᱵᱟ ᱠᱮᱫ, ᱪᱮᱫ ᱞᱟᱝ ᱵᱩᱫᱽᱫᱷᱤᱭᱟ? ᱫᱮᱞᱟ ᱞᱟᱝ ᱪᱟᱞᱟᱜᱼᱟ, ᱧᱮᱞ ᱟᱹᱜᱩ ᱠᱟᱭᱟᱞᱟᱝ᱾" ᱟᱫᱚ ᱩᱱᱤ ᱜᱤᱫᱽᱨᱟᱹᱧ ᱦᱮᱨᱢᱮᱫ ᱠᱮᱫᱮᱭᱟ ᱟᱨ ᱞᱤᱧ ᱦᱮᱡ ᱮᱱᱟ᱾ ᱟᱫᱚ ᱚᱱᱮᱢ ᱦᱮᱡ ᱮᱱᱟ, ᱦᱮᱡ ᱠᱟᱛᱮ ᱪᱮᱫ ᱞᱮᱠᱟᱢ ᱟᱸᱡᱚᱢ ᱞᱮᱫᱟ? ᱵᱚᱞᱮ ᱪᱮᱫ ᱞᱮᱠᱟ ᱜᱷᱚᱴᱚᱱᱟ ᱜᱷᱚᱴᱟᱣ ᱞᱮᱱᱟ? ᱡᱟᱦᱟᱸᱭ ᱦᱟᱸᱰᱮ ᱪᱟᱞᱟᱣ ᱞᱮᱱ, ᱦᱟᱱᱮ ᱦᱟᱱᱮ ᱪᱚᱠ ᱫᱩᱨᱜᱟᱹ ᱜᱩᱞᱤ ᱠᱚ ᱤᱫᱤ ᱠᱮᱫ᱾ ᱪᱚᱠ ᱫᱩᱨᱜᱟᱹ ᱜᱩᱞᱤ ᱠᱚ, ᱵᱟᱠᱥᱚ ᱛᱤᱱᱟᱹᱜ ᱦᱚᱲ ᱪᱚᱠᱚ ᱤᱫᱤ ᱞᱮᱫᱟ᱾ ᱩᱱᱠᱩ ᱫᱚᱠᱚ ᱫᱟᱹᱲ ᱠᱮᱫᱟ᱾ ᱟᱨ ᱩᱱᱤ ᱫᱚ ᱵᱟᱝ ᱫᱚ ᱚᱱᱟ ᱜᱚᱡᱚᱜ ᱤᱭᱟᱹ ᱛᱮᱜᱮ ᱵᱟᱝ ᱫᱚ ᱪᱮᱫ ᱛᱮ ᱵᱟᱭ ᱫᱟᱹᱲ ᱫᱟᱲᱮᱭᱟᱫᱟ᱾ ᱮᱠ ᱦᱟᱱᱛᱮ ᱠᱷᱚᱱ ᱢᱟ ᱩᱱᱠᱩ ᱢᱩᱠᱛᱤ ᱯᱷᱳᱨᱥ ᱢᱟᱠᱚ ᱦᱮᱡ ᱮᱱᱟ ᱦᱟᱱᱟ ᱥᱟ ᱠᱷᱚᱱ, ᱯᱩᱠᱷᱨᱤ ᱦᱟᱱᱟ ᱥᱟ ᱠᱷᱚᱱ ᱦᱤᱡᱩᱜ ᱧᱮᱞ ᱠᱮᱫ ᱠᱚᱣᱟ᱾ ᱩᱱᱤ ᱫᱚ ᱪᱮᱫ ᱮ ᱪᱤᱠᱟᱹᱭᱟ ᱠᱟᱛᱷᱟ ᱮᱠᱟᱞ ᱛᱮ ᱢᱮᱛᱟᱭ ᱠᱟᱱᱟ, ᱟᱹᱰᱤ ᱪᱩᱠᱟᱹ, ᱫᱟᱹᱲ ᱢᱟᱨᱮ, ᱫᱟᱹᱲ ᱢᱟᱨᱮ᱾ ᱠᱤᱥᱟᱹᱬ ᱩᱱᱤ ᱫᱚᱭ ᱫᱟᱹᱲᱟ ᱵᱟᱝ ᱫᱚ ᱜᱚᱡᱚᱜ ᱞᱟᱹᱜᱤᱫ ᱛᱮ ᱚᱱᱟ ᱫᱟᱜ ᱨᱮᱜᱮ ᱠᱟᱛᱷᱟ ᱧᱤᱨ ᱵᱚᱞᱚᱭᱮᱱᱟ᱾ ᱫᱟᱜ ᱥᱮᱫ ᱜᱮ ᱧᱤᱨ ᱵᱚᱞᱚᱭᱮᱱᱟ᱾ ᱮᱠᱟ ᱩᱱᱠᱩ ᱫᱚᱠᱚ ᱧᱮᱞ ᱠᱮᱫᱮ ᱠᱷᱟᱡ ᱢᱩᱠᱛᱤ ᱯᱷᱳᱨᱥ ᱠᱷᱟᱹᱠᱤ ᱯᱮᱱ ᱛᱮ ᱯᱮᱱ ᱟᱠᱟᱱ ᱛᱟᱦᱮᱸᱜᱼᱟ ᱛᱚ, ᱟᱨ ᱥᱮᱱᱴᱮᱞ ᱜᱮᱧᱡᱤ ᱦᱚᱨᱚᱜ ᱠᱟᱜ ᱥᱟᱫᱟᱣᱟᱜ᱾ ᱛᱟᱦᱞᱮ ᱮᱠᱟ ᱩᱱᱤ ᱫᱚᱭ ᱦᱮᱡ ᱮᱱᱟ, ᱠᱚ ᱧᱤᱨ ᱦᱮᱡ ᱠᱟᱛᱮ ᱮᱠᱟ ᱥᱚᱡᱟ ᱠᱚ ᱴᱷᱩ ᱠᱮᱫᱮᱭᱟ᱾ ᱴᱷᱩ ᱛᱮ ᱵᱟᱠᱚ ᱜᱚᱡ ᱫᱟᱲᱮᱭᱟᱫᱮᱭᱟ, ᱮᱠᱟ ᱪᱷᱚᱨᱟ ᱛᱮᱠᱚ ᱥᱚᱵᱚᱜ ᱠᱮᱫᱮᱭᱟ ᱱᱚᱰᱮ᱾ ᱱᱚᱰᱮ ᱦᱟᱱᱛᱮ ᱛᱟᱵ ᱮᱱ ᱛᱟᱠᱚ ᱛᱟᱭᱟ᱾ ᱜᱚᱡ ᱠᱟᱛᱮ ᱠᱚ ᱠᱮᱫᱮᱭᱟ, ᱧᱮᱞ ᱠᱮᱫᱮᱭᱟᱞᱮ ᱱᱚᱰᱮ᱾ ᱪᱷᱚᱨᱟ ᱛᱮᱦᱚᱸ ᱠᱚ ᱥᱚᱵᱚᱜ ᱠᱮᱫᱮᱭᱟ᱾ ᱟᱨ ᱩᱱ ᱥᱚᱢᱚᱭ ᱪᱤᱞᱤ ᱦᱚᱸ ᱵᱟᱹᱱᱩᱜ ᱠᱚᱣᱟ, ᱚᱠᱚᱭ ᱟᱹᱜᱩᱭᱮᱭᱟ? ᱡᱟᱦᱟᱸ ᱞᱮᱠᱟᱛᱮ ᱩᱱᱠᱩ ᱢᱤᱫ ᱵᱟᱨ ᱦᱟᱲᱟᱢ ᱦᱚᱲ ᱠᱚ ᱛᱟᱦᱮᱸ ᱠᱟᱱᱟ᱾ ᱟᱨ ᱞᱟᱹᱴᱩ ᱠᱚᱲᱟ ᱫᱚ ᱡᱤᱫ ᱜᱮ ᱛᱟᱦᱮᱸ ᱠᱟᱱ ᱛᱤᱧᱟᱹ ᱛᱷᱚᱲᱟ ᱜᱟᱱ ᱫᱚ᱾ ᱟᱨ ᱠᱟᱹᱴᱤᱡ ᱠᱩᱲᱤ ᱫᱚ ᱵᱟᱭ ᱫᱤᱥᱟᱹᱭᱟ, ᱛᱷᱚᱲᱟ ᱛᱷᱚᱲᱟᱭ ᱫᱤᱥᱟᱹᱭᱟ᱾ ᱫᱤᱥᱟᱹ ᱫᱚ ᱫᱤᱥᱟᱹ ᱜᱮ, ᱮᱱᱛᱮ ᱩᱱᱤ ᱦᱚᱸ ᱟᱹᱰᱤ ᱞᱟᱹᱴᱩ ᱫᱚ ᱵᱟᱭ ᱛᱟᱦᱮᱸ ᱠᱟᱱᱟ, ᱫᱤᱥᱟᱹᱭ ᱜᱮᱭᱟ ᱯᱟᱠᱟ ᱜᱮ᱾ ᱛᱚᱵᱮ ᱩᱱᱠᱩ ᱯᱩᱞᱤᱥ ᱥᱚᱸᱜᱮ ᱫᱚ ᱠᱷᱩᱵ ᱮ ᱜᱟᱛᱮᱜ ᱠᱟᱱ ᱛᱟᱦᱮᱱᱟ? ᱚᱠᱚᱭ? ᱵᱟᱝ᱾ ᱪᱩᱲᱠᱟᱹ? ᱦᱚᱸ᱾ ᱛᱚᱵᱮ ᱩᱱᱤᱭᱟᱜ ᱧᱩᱛᱩᱢ ᱫᱚ ᱪᱤᱠᱟ ᱛᱮᱠᱚ ᱵᱟᱰᱟᱭ ᱠᱮᱫᱟ? ᱟᱫᱚ ᱦᱟᱱᱛᱮ ᱠᱷᱚᱡ ᱠᱚ ᱫᱟᱹᱲ ᱟᱹᱜᱩ ᱠᱮᱫᱟ᱾ ᱱᱚᱜᱼᱚᱭ ᱯᱩᱞᱤᱥ ᱫᱚ ᱩᱱᱠᱩ ᱵᱟᱱᱫᱩᱠ ᱵᱟᱠᱚ ᱤᱫᱤ ᱦᱚᱪᱚᱭᱟ, ᱚᱠᱟ ᱵᱟᱱᱫᱩᱠ ᱵᱟᱠᱥᱟ ᱫᱚ, ᱟᱪᱪᱷᱟ᱾ ᱜᱩᱞᱤ ᱫᱚ᱾ ᱦᱮᱸ, ᱦᱮᱸ᱾ ᱫᱷᱚᱨ, ᱮᱞᱮ ᱫᱷᱚᱨ, ᱱᱩᱛᱟᱹᱱ ᱱᱩᱛᱟᱹᱱ ᱛᱮ ᱪᱟᱞᱟᱜ ᱠᱟᱱ ᱛᱟᱦᱮᱸᱫ ᱥᱮᱛᱟᱜ ᱨᱮ᱾ ᱟᱫᱚ ᱩᱱ ᱥᱚᱢᱚᱭ ᱚᱱᱟ ᱵᱚᱱᱫᱩᱠ ᱜᱩᱞᱤ ᱠᱚ ᱤᱫᱤ ᱦᱚᱪᱚ ᱠᱮᱫᱮᱭᱟ᱾ ᱵᱟᱨᱭᱟ ᱯᱮᱭᱟ ᱠᱚᱲᱟ ᱠᱚ ᱪᱟᱞᱟᱜ ᱠᱟᱱᱟ, ᱪᱟᱞᱟᱜ ᱠᱟᱱᱟ, ᱪᱟᱞᱟᱜ ᱤᱫᱤ ᱠᱮᱫᱟ ᱠᱚ᱾ ᱟᱫᱚ ᱩᱱᱤ ᱫᱚ ᱪᱤᱠᱟᱛᱮ ᱵᱟᱭ ᱫᱟᱹᱲ ᱫᱟᱲᱮᱭᱟᱫᱟ ᱡᱮ? ᱟᱫᱚ ᱚᱱᱟ ᱥᱮᱛᱟᱜ ᱵᱮᱞᱟ ᱛᱟᱦᱮᱸ ᱠᱟᱱᱟ ᱥᱮ ᱟᱹᱭᱩᱵ ᱵᱮᱞᱟ ᱛᱟᱦᱮᱸ ᱠᱟᱱᱟ? ᱥᱮᱛᱟᱜ᱾ ᱥᱮᱛᱟᱜ ᱵᱮᱞᱟ᱾ ᱵᱚᱞᱮ ᱢᱟᱨᱥᱟᱞ ᱠᱟᱛᱮ ᱜᱮ ᱥᱮ ᱢᱟᱨᱥᱟᱞᱚᱜ ᱠᱟᱱᱟ ᱚᱱᱠᱟ? ᱢᱟᱨᱥᱟᱞ ᱠᱟᱛᱮ᱾ ᱢᱟᱨᱥᱟᱞ ᱠᱟᱛᱮ ᱜᱮ᱾ ᱜᱟᱡᱟᱲ ᱠᱚ ᱛᱟᱦᱮᱸ ᱠᱟᱱᱟ ᱥᱮ ᱪᱮᱫ ᱞᱮᱠᱟ? ᱜᱟᱡᱟᱲ ᱛᱟᱦᱮᱸ ᱠᱟᱱᱟ, ᱚᱸᱰᱮ ᱯᱩᱠᱷᱨᱤ ᱢᱮᱱᱟᱜᱼᱟ᱾ ᱚᱱᱟ ᱯᱩᱠᱷᱨᱤ ᱱᱮᱛᱟᱨ ᱦᱚᱸ ᱢᱮᱱᱟᱜ ᱜᱮᱭᱟ? ᱟᱪᱪᱷᱟ, ᱱᱩᱠᱤᱱ ᱮᱱᱛᱮᱫ ᱠᱚᱲᱟ ᱢᱟ ᱵᱟᱨ ᱵᱚᱭᱦᱟ, ᱡᱚᱛᱚ ᱛᱮ ᱛᱤᱱᱟᱹᱜ ᱵᱚᱭᱦᱟ ᱠᱚ ᱛᱟᱦᱮᱸ ᱠᱟᱱᱟ? ᱠᱩᱲᱤ ᱯᱩᱱ ᱵᱚᱭᱦᱟ, ᱠᱚᱲᱟ ᱵᱟᱨ ᱵᱚᱭᱦᱟ᱾ ᱟᱪᱪᱷᱟ, ᱠᱩᱲᱤ ᱫᱚ ᱱᱩᱭ ᱟᱢᱨᱮᱱ ᱡᱟᱦᱟᱸᱭ ᱮᱱᱛᱮᱫ, ᱩᱱᱤ ᱠᱷᱚᱱ ᱟᱡ ᱫᱤᱫᱤ ᱛᱟᱦᱮᱸ ᱠᱟᱱᱟ ᱮᱱᱛᱮᱫ ᱞᱟᱹᱴᱩ, ᱛᱟᱨᱯᱚᱨ ᱤᱧ ᱨᱮᱱ ᱵᱟᱠᱷᱨᱟ ᱩᱱᱤ, ᱛᱟᱨᱯᱚᱨ ᱩᱱᱠᱩ ᱯᱮᱭᱟ ᱫᱚ ᱠᱟᱹᱴᱤᱡ᱾ ᱟᱪᱪᱷᱟ, ᱩᱱᱤ ᱟᱡᱷᱱᱟᱨ ᱢᱮᱭᱟᱜ ᱧᱩᱛᱩᱢ ᱫᱚ ᱪᱮᱫ ᱛᱟᱦᱮᱸ ᱠᱟᱱᱟ? ᱩᱱᱤ ᱪᱚᱧ ᱢᱮᱱᱟ ᱧᱩᱝᱞᱤ᱾ ᱧᱩᱝᱞᱤ᱾ ᱦᱳᱭ᱾ ᱟᱪᱪᱷᱟ, ᱤᱱᱟᱹ ᱠᱟᱛᱮ ᱟᱢ ᱦᱤᱥᱟᱹ ᱩᱱᱤ ᱫᱚ ᱢᱟᱹᱡᱷᱤ ᱢᱩᱨᱢᱩ᱾ ᱦᱮᱸ᱾ ᱤᱱᱟᱹ ᱠᱟᱛᱮ ᱤᱨᱤᱞ ᱢᱮ ᱠᱩᱲᱤᱭᱟᱜ ᱫᱚ ᱪᱮᱫ ᱧᱩᱛᱩᱢ ᱛᱟᱦᱮᱸ ᱠᱟᱱᱟ? ᱢᱤᱫᱴᱮᱡ ᱫᱚ ᱥᱩᱢᱤ, ᱢᱤᱫᱴᱮᱡ ᱫᱚ ᱥᱩᱢᱤ ᱢᱩᱨᱢᱩ, ᱢᱤᱫᱴᱮᱡ ᱫᱚ ᱵᱤᱴᱤ ᱢᱩᱨᱢᱩ, ᱢᱤᱫᱴᱮᱡ ᱫᱚ ᱠᱩ ᱢᱩᱨᱢᱩ᱾ ᱟᱨ ᱛᱚᱵᱮ ᱱᱩᱭ ᱪᱩᱲᱠᱟᱹ ᱫᱚ ᱠᱟᱹᱴᱤᱡ ᱩᱛᱟᱹᱨᱤᱡ ᱛᱟᱦᱮᱸ ᱠᱟᱱᱟ᱾ ᱟᱪᱪᱷᱟ, ᱟᱪᱪᱷᱟ᱾ ᱪᱟᱥ ᱟᱵᱟᱫ ᱠᱚᱫᱚ ᱩᱱ ᱡᱚᱠᱷᱟᱡ ᱪᱮᱫ ᱞᱮᱠᱟ ᱛᱟᱦᱮᱸ ᱠᱟᱱ ᱛᱟᱯᱮᱭᱟ? ᱩᱱ ᱥᱚᱢᱚᱭ ᱫᱚ ᱵᱷᱟᱜᱮ ᱜᱮ ᱛᱟᱦᱮᱸ ᱠᱟᱱ ᱛᱟᱞᱮᱭᱟ᱾ ᱵᱷᱟᱜᱮ ᱛᱟᱦᱮᱸ ᱠᱟᱱ, ᱦᱟᱥᱟ ᱫᱚ ᱟᱭᱢᱟ ᱜᱮ ᱛᱟᱦᱮᱸ ᱠᱟᱱᱟ᱾ ᱩᱱᱤ ᱦᱚᱧᱦᱟᱨᱤᱧ ᱤᱭᱟᱹ ᱠᱟᱛᱮ ᱜᱮ ᱚᱱᱮ ᱪᱤᱠᱟᱹ ᱵᱟᱲᱟ ᱠᱮᱫ ᱪᱚ, ᱨᱩᱣᱟᱹᱭᱮᱱᱟᱭ ᱛᱚ᱾ ᱦᱟᱥᱟ ᱡᱚᱢᱤ ᱵᱟᱝ ᱜᱮ ᱫᱟᱜ ᱰᱷᱮᱨ ᱪᱟᱵᱟ ᱠᱮᱫᱟ᱾ ᱟᱫᱚ ᱱᱚᱣᱟ ᱦᱩᱲᱩ ᱪᱷᱟᱰᱟ ᱠᱟᱛᱮᱫ ᱟᱨ ᱪᱮᱫ ᱪᱮᱫ ᱚᱱᱟ ᱚᱠᱛᱮ ᱨᱮᱯᱮ ᱪᱟᱥ ᱵᱟᱲᱟᱜ ᱠᱟᱱ ᱛᱟᱦᱮᱸᱫ? ᱤᱱᱟᱹᱜᱮ ᱡᱟᱜᱮ ᱥᱟᱨᱮᱡ ᱠᱟᱱ ᱛᱟᱦᱮᱸᱫ, ᱤᱱᱟᱹ ᱜᱮᱞᱮ ᱞᱮᱵᱟᱨᱚᱜ ᱠᱟᱱᱟ᱾ ᱵᱚᱞᱮ ᱠᱷᱟᱹᱞᱤ ᱦᱩᱲᱩ ᱜᱮᱯᱮ ᱪᱟᱥᱮᱫ ᱠᱟᱱ ᱛᱟᱦᱮᱸ ᱠᱟᱱᱟ ᱥᱮ ᱟᱨᱦᱚᱸ? ᱟᱹᱰᱤ ᱫᱤᱱ ᱢᱟ ᱠᱷᱟᱹᱞᱤ ᱦᱩᱲᱩ ᱜᱮᱞᱮ ᱪᱟᱥᱮᱫ ᱛᱟᱦᱮᱸᱫ᱾ ᱱᱮᱛᱟᱨ ᱢᱟ ᱡᱚᱱᱰᱨᱟ ᱠᱚ ᱥᱮ ᱮᱢᱟᱱ? ᱵᱟᱝ, ᱵᱟᱝ᱾ ᱱᱮᱛᱟᱨ ᱢᱟ ᱱᱚᱜᱼᱚᱭ ᱵᱟᱨ ᱯᱷᱚᱥᱚᱞ ᱟᱵᱟᱫᱚᱜ ᱠᱟᱱᱛᱮ ᱤᱱᱟᱹ 2 ᱵᱤᱜᱷᱟᱹ, 2.5 ᱵᱤᱜᱷᱟᱹ ᱨᱮᱜᱮ ᱡᱟᱜᱮ ᱡᱚᱢᱚᱜᱚᱜ ᱠᱟᱱᱟ᱾ ᱵᱟᱝ? ᱟᱨ ᱟᱹᱰᱤ ᱫᱤᱱ ᱫᱚ ᱢᱤᱫ ᱯᱷᱚᱥᱚᱞ ᱵᱚ ᱟᱵᱟᱫᱮᱫ ᱛᱟᱦᱮᱸᱫ, ᱫᱟᱠᱟ ᱵᱟᱝ ᱦᱩᱭᱩᱜ ᱠᱟᱱ ᱛᱟᱦᱮᱸᱫ᱾ ᱚᱱᱟᱛᱤᱧ ᱢᱮᱱᱟ, ᱟᱹᱰᱤ ᱫᱤᱱ ᱟᱹᱰᱤ ᱠᱚᱥᱴᱚ ᱜᱤᱫᱽᱨᱟᱹᱧ ᱦᱟᱨᱟ ᱠᱮᱫ ᱠᱚᱣᱟ᱾ ᱢᱤᱫ ᱛᱟᱞᱟ ᱩᱞᱟᱹ ᱦᱟᱨᱟᱧ ᱪᱟᱞᱟᱜ ᱠᱟᱱ ᱛᱟᱦᱮᱸᱫ, ᱜᱤᱫᱽᱨᱟᱹᱧ ᱤᱫᱤᱭᱮᱫ ᱠᱚ ᱛᱟᱦᱮᱸᱫ, ᱯᱮᱭᱟ ᱜᱤᱫᱽᱨᱟᱹ ᱡᱷᱟᱸᱜᱟᱨ ᱡᱷᱟᱸᱜᱚᱨ ᱢᱚᱰᱷᱟᱜ ᱟᱹᱧ᱾ ᱟᱨ ᱱᱤᱛᱚᱜ ᱱᱚᱜᱼᱚᱭ ᱡᱟᱜᱮ 2 ᱵᱤᱜᱷᱟᱹ, ᱟᱢᱨᱮᱱ ᱫᱚ ᱛᱤᱱᱟᱹᱜ ᱜᱤᱫᱽᱨᱟᱹ? 1.5 ᱵᱤᱜᱷᱟᱹ, ᱯᱩᱱᱭᱟ ᱠᱚᱲᱟ, ᱯᱮᱭᱟ ᱠᱩᱲᱤ᱾ ᱪᱮᱫ ᱠᱚ ᱧᱩᱛᱩᱢ ᱩᱱᱠᱩᱣᱟᱜ ᱫᱚ? ᱟᱢᱨᱮᱱ ᱜᱤᱫᱽᱨᱟᱹᱣᱟᱜ? ᱢᱤᱫᱴᱮᱡ ᱫᱚ ᱥᱩᱱᱤᱞ᱾ ᱞᱟᱹᱴᱩᱭᱤᱡ? ᱦᱮᱸ, ᱥᱩᱱᱤᱞ ᱞᱟᱹᱴᱩᱭᱤᱡ᱾ ᱤᱱᱟᱹ ᱠᱟᱛᱮ ᱥᱩᱞᱤᱥ ᱛᱟᱞᱟᱭᱤᱡ᱾ ᱤᱱᱟᱹ ᱠᱟᱛᱮ ᱠᱩᱲᱤ ᱢᱤᱨᱩ, ᱢᱤᱨᱩ ᱢᱩᱨᱢᱩ᱾ ᱤᱱᱟᱹ ᱠᱟᱛᱮ ᱩᱱᱤ ᱯᱚᱨᱮᱥ, ᱥᱚᱧᱡᱚᱭ᱾ ᱤᱱᱟᱹ ᱠᱟᱛᱮ ᱵᱟᱨᱭᱟ ᱵᱟᱦᱟ ᱱᱤᱨᱩᱯᱚᱢ᱾ ᱟᱨ ᱠᱟᱹᱴᱤᱡ ᱩᱛᱟᱹᱨ ᱫᱚ ᱚᱵᱷᱤᱡᱤᱛ᱾ ᱟᱫᱚ ᱡᱚᱛᱚ ᱜᱮ ᱱᱚᱰᱮ ᱜᱮ ᱦᱮᱱᱟᱜ ᱯᱮᱭᱟ? ᱦᱮᱸ, ᱱᱚᱰᱮ ᱵᱟᱝ, ᱵᱟᱹᱱᱩᱜ ᱞᱮᱭᱟ, ᱩᱱᱠᱩ ᱦᱚᱸ ᱵᱟᱨᱦᱮ ᱨᱮ ᱢᱮᱱᱟᱜ ᱠᱚᱣᱟ᱾ ᱤᱧ ᱢᱚᱛᱚ ᱱᱤᱛᱚᱜ ᱫᱚ ᱢᱤᱱᱟᱹᱧᱟ ᱚᱲᱟᱜ ᱨᱮ᱾ ᱵᱟᱨᱦᱮ ᱫᱚ ᱚᱠᱟᱨᱮ? ᱵᱟᱨ ᱦᱚᱲ ᱫᱚ ᱦᱟᱱᱛᱮ ᱵᱟᱨᱦᱮ ᱠᱤᱱ ᱪᱟᱞᱟᱣ ᱠᱟᱱᱟ᱾ ᱩᱱᱤ ᱢᱤᱫᱴᱮᱡ ᱠᱩᱲᱤ ᱫᱚ ᱤᱯᱤ ᱨᱮ ᱢᱮᱱᱟᱭᱟ᱾ ᱚᱱᱛᱮ ᱨᱮᱜᱮ ᱱᱤᱭᱟᱹ ᱫᱚ ᱩᱱᱤ ᱡᱟᱶᱟᱭ ᱠᱚᱲᱟᱭ ᱦᱮᱡ ᱞᱮᱱᱟ, ᱩᱱᱤ ᱥᱟᱶᱛᱮ ᱩᱱᱤ ᱠᱩᱲᱤ ᱦᱚᱸᱭ ᱪᱟᱞᱟᱣ ᱮᱱᱟ᱾ ᱱᱚᱰᱮ ᱵᱟᱠᱷᱟᱡ ᱛᱟᱦᱮᱱ ᱠᱟᱱ ᱛᱟᱦᱮᱸᱫ᱾ ᱜᱤᱫᱽᱨᱟᱹ ᱤᱫᱤ ᱠᱟᱫᱮ ᱢᱤᱫᱴᱮᱡ᱾ ᱤᱱᱟᱹ ᱚᱱᱛᱮ ᱫᱚ ᱠᱟᱹᱢᱤ ᱟᱹᱥᱩᱞᱚᱜ ᱠᱚ ᱪᱟᱞᱟᱣ ᱠᱟᱱᱟ ᱥᱮ? ᱵᱟᱝ, ᱯᱮᱲᱟ ᱦᱚᱲᱚᱜ ᱜᱮ ᱪᱟᱞᱟᱣ ᱠᱟᱱᱟ ᱩᱱᱤ ᱫᱚ᱾ ᱯᱮᱲᱟ ᱦᱚᱲᱚᱜ ᱪᱟᱞᱟᱣ ᱠᱟᱱᱟ᱾ ᱱᱩᱠᱩ ᱠᱚᱲᱟ ᱠᱚ, ᱩᱱᱠᱩ ᱫᱚ ᱚᱲᱟᱜ ᱫᱚ ᱱᱚᱰᱮ ᱜᱮ ᱦᱮᱱᱟᱜ ᱛᱟᱠᱚᱣᱟ, ᱠᱟᱹᱢᱤ ᱞᱟᱹᱜᱤᱫ ᱠᱚ ᱪᱟᱞᱟᱣ ᱠᱟᱱᱟ ᱥᱮ? ᱦᱳᱭ, ᱦᱳᱭ, ᱦᱳᱭ᱾ ᱟᱨ ᱞᱟᱹᱴᱩ ᱠᱚᱲᱟ ᱫᱚ ᱦᱟᱱᱛᱮ ᱨᱮ ᱢᱮᱱᱟᱭᱟ, ᱦᱟᱱᱟ ᱴᱚᱞᱟ ᱨᱮ᱾ ᱚᱱᱛᱮ ᱨᱮ ᱵᱷᱮᱥᱴ ᱮ ᱧᱟᱢ ᱠᱟᱫᱟ, ᱚᱱᱛᱮ ᱨᱮ ᱚᱲᱟᱜ ᱠᱟᱱᱟ ᱥᱩᱱᱤᱞ ᱫᱚ᱾ ᱟᱨ ᱥᱟᱹᱭᱞᱟᱹᱭᱤᱡ ᱠᱚᱲᱟ ᱟᱨ ᱠᱟᱹᱴᱤᱡ ᱫᱚ ᱦᱟᱸᱰᱮ ᱢᱮᱱᱟᱜ ᱠᱤᱱᱟ, ᱦᱟᱱᱟ ᱚᱲᱟᱜ ᱨᱮ᱾ ᱟᱫᱚ ᱱᱤᱛᱚᱜ ᱫᱚ ᱵᱟᱹᱦᱩ ᱵᱟᱹᱱᱩᱭ ᱛᱟᱭ ᱛᱮ, ᱩᱱᱤ ᱠᱟᱹᱴᱤᱡ ᱠᱚᱲᱟ ᱟᱨ ᱤᱧ ᱫᱚ ᱱᱚᱰᱮ ᱜᱮ ᱢᱮᱱᱟᱜ ᱞᱮᱭᱟ᱾ ᱟᱨ ᱠᱩᱲᱤ ᱦᱚᱸᱭ ᱪᱟᱞᱟᱣ ᱠᱟᱱᱟ ᱵᱟᱨᱦᱮ ᱛᱮ᱾ ᱚᱱᱟᱛᱮ ᱱᱤᱛᱚᱜ ᱫᱚ ᱤᱧ ᱢᱚᱛᱚ ᱵᱚᱨᱛᱚᱢᱟᱱ᱾ ᱟᱪᱪᱷᱟ, ᱦᱚᱧᱦᱟᱨ ᱢᱮ ᱛᱟᱠᱚ ᱫᱚ ᱛᱤᱱᱟᱹᱜ ᱵᱚᱭᱦᱟ ᱠᱚ ᱛᱟᱦᱮᱸ ᱠᱟᱱᱟ? ᱵᱟᱨ ᱵᱚᱭᱦᱟ᱾ ᱵᱟᱨ ᱵᱚᱭᱦᱟ ᱠᱚᱲᱟ᱾ ᱟᱨ ᱯᱮᱭᱟ, ᱵᱟᱨᱭᱟ᱾ ᱟᱪᱪᱷᱟ, ᱱᱩᱭ ᱟᱯᱮ ᱨᱮᱱ ᱫᱚ ᱚᱠᱚᱭᱴᱟᱜ ᱛᱟᱦᱮᱸ ᱠᱟᱱᱟ? ᱚᱠᱚᱭᱴᱟᱜ? ᱮᱱᱛᱮᱫ, ᱦᱚᱧᱦᱟᱨ ᱢᱮ᱾ ᱩᱱᱤ ᱫᱚ ᱠᱟᱹᱴᱤᱡ ᱥᱮ ᱞᱟᱹᱴᱩᱭᱤᱡ? ᱩᱱᱤ ᱫᱚ ᱠᱟᱹᱴᱤᱡ ᱜᱮ ᱛᱟᱦᱮᱸ ᱠᱟᱱᱟ, ᱵᱟᱨᱭᱟ ᱠᱩᱲᱤ ᱞᱟᱛᱟᱨ᱾ ᱡᱚᱛᱚ ᱛᱮ ᱯᱩᱱ ᱵᱚᱭᱦᱟ ᱠᱚ ᱛᱟᱦᱮᱸ ᱠᱟᱱᱟ᱾ ᱞᱟᱹᱴᱩ ᱩᱛᱟᱹᱨᱤᱡ ᱫᱚ ᱮᱱᱛᱮᱫ ᱠᱚᱲᱟᱭ ᱛᱟᱦᱮᱸ ᱠᱟᱱᱟ, ᱤᱱᱟᱹ ᱠᱟᱛᱮᱫ, ᱵᱟᱝ, ᱵᱟᱱᱟᱨ ᱜᱮ ᱠᱩᱲᱤ, ᱛᱟᱨᱯᱚᱨᱮ ᱠᱚᱲᱟ᱾ ᱟᱪᱪᱷᱟ, ᱟᱪᱪᱷᱟ᱾ ᱠᱩᱲᱤ ᱜᱮ ᱞᱟᱹᱴᱩ, ᱤᱱᱟᱹ ᱛᱟᱭᱚᱢ ᱠᱷᱮᱞᱟ᱾ ᱦᱳᱭ, ᱦᱳᱭ᱾ ᱢᱟᱱᱮ ᱟᱢᱨᱮᱱ ᱦᱚᱧᱦᱟᱨ ᱢᱮ᱾ ᱦᱮᱸ᱾ ᱤᱱᱟᱹ ᱛᱟᱭᱚᱢ ᱩᱱᱠᱤᱱ ᱠᱩᱲᱤ᱾ ᱠᱩᱲᱤ᱾ ᱟᱫᱚ ᱱᱚᱜᱼᱚᱭ ᱡᱮ ᱩᱱᱨᱮ ᱢᱟᱭᱟᱢ ᱵᱚᱦᱟᱭᱮᱱᱟᱭ, ᱵᱚᱸᱜᱟ ᱛᱟᱞᱟᱭᱮᱱᱟᱭ, ᱛᱚ ᱤᱱᱟᱹ ᱛᱟᱭᱱᱚᱢ ᱥᱚᱨᱠᱟᱨ ᱠᱷᱚᱱ ᱡᱟᱦᱟᱱᱟᱜ ᱫᱚ ᱮᱢ ᱵᱟᱲᱟ ᱟᱠᱟᱫ ᱯᱮᱭᱟ ᱥᱮ ᱵᱟᱝ? ᱠᱷᱟᱹᱞᱤ ᱠᱤᱪᱨᱤᱡ ᱠᱚ ᱮᱢᱟ ᱞᱮᱭᱟ, ᱯᱚᱭᱥᱟ ᱫᱚ ᱵᱟᱝ᱾ ᱯᱚᱭᱥᱟ ᱵᱟᱠᱚ ᱮᱢᱟ ᱞᱮᱭᱟ᱾ ᱚᱱᱟ ᱛᱮᱜᱮ ᱚᱱᱮ ᱦᱤᱡᱩᱜ ᱟᱠᱚ, ᱢᱮᱛᱟ ᱠᱚᱣᱟᱞᱮ ᱠᱷᱟᱱ ᱠᱷᱟᱯᱮ ᱦᱤᱡᱩᱜᱼᱟ, ᱵᱟᱯᱮ ᱦᱮᱡ ᱵᱟᱲᱟᱜᱼᱟ, ᱵᱟᱝ ᱞᱟᱜᱟᱜᱼᱟ ᱦᱤᱡᱩᱜ᱾ ᱚᱱᱠᱟ ᱠᱟᱱᱟ᱾ ᱠᱷᱟᱹᱞᱤ ᱯᱮ ᱦᱤᱡᱩᱜᱼᱟ ᱯᱚᱭᱥᱟ, ᱟᱨ ᱯᱷᱳᱴᱳᱭᱤᱧᱟᱹ ᱠᱚ, ᱨᱚᱲ ᱦᱚᱪᱚᱧᱟ ᱠᱚ ᱚᱱᱟ ᱤᱭᱟᱹᱨᱮ, ᱟᱹᱣᱲᱤᱭᱟᱜ᱾ ᱛᱤᱱᱟᱹᱜ ᱠᱚ ᱵᱚᱠᱛᱤᱛᱟ ᱦᱚᱪᱚᱭᱤᱧᱟ᱾ ᱟᱪᱪᱷᱟ, ᱵᱚᱪᱷᱚᱨ ᱵᱷᱳᱨ ᱨᱮ ᱢᱤᱫ ᱫᱤᱱ ᱚᱱᱟ ᱠᱚ ᱢᱟᱱᱟᱣᱟ ᱥᱮ ᱵᱟᱝ ᱱᱚᱰᱮ? ᱢᱟᱱᱟᱣ, ᱦᱟᱸᱰᱮ? ᱢᱟᱱᱟᱣ ᱜᱮᱭᱟ ᱠᱚ, ᱦᱮᱸ᱾ ᱯᱚᱭᱞᱟ ᱵᱷᱟᱫᱚᱨ ᱥᱚᱢᱚᱭ ᱠᱚ ᱦᱤᱡᱩᱜ RSS ᱨᱮ᱾ ᱫᱤᱠᱩ᱾ ᱱᱚᱰᱮ ᱠᱚ ᱤᱭᱟᱹ ᱮᱱᱛᱮᱫ ᱚᱱᱟ ᱠᱚ ᱤᱭᱟᱹ ᱦᱚᱴᱚ ᱠᱟᱜᱼᱟ, ᱫᱷᱚᱨᱢᱚ ᱢᱤᱫᱴᱮᱱ ᱠᱚ ᱯᱟᱞᱚᱱ ᱦᱚᱴᱚ ᱠᱟᱜᱼᱟ᱾ ᱦᱮᱸ, ᱦᱮᱸ, ᱦᱮᱸ᱾ ᱵᱟᱦᱟ ᱠᱚ᱾ ᱦᱮᱸ᱾ ᱟᱫᱚ ᱩᱱ ᱥᱚᱢᱚᱭ ᱟᱯᱮ ᱠᱚ ᱦᱚᱦᱚ ᱟᱯᱮ ᱜᱮᱭᱟ ᱥᱮ ᱵᱟᱝ? ᱦᱮᱸ, ᱪᱟᱞᱟᱜ ᱟᱞᱮ᱾ ᱟᱫᱚ ᱩᱱ ᱥᱚᱢᱚᱭ ᱡᱟᱦᱟᱱᱟᱜ ᱟᱯᱮ ᱠᱚ ᱮᱢ ᱪᱟᱞ ᱟᱯᱮᱭᱟ ᱥᱮ ᱵᱟᱝ? ᱪᱮᱫ ᱦᱚᱸ ᱵᱟᱝ᱾ ᱚᱱᱮ ᱫᱮᱵᱤ ᱥᱚᱨᱚᱜ ᱥᱚᱨᱚᱜ ᱠᱤᱪᱨᱤᱡ ᱠᱚ ᱮᱢᱟ ᱞᱮᱭᱟ᱾ ᱟᱪᱪᱷᱟ, ᱫᱮᱵᱤ ᱠᱤᱪᱨᱤᱡ᱾ ᱦᱮᱸ᱾ ᱦᱚᱞᱟ ᱠᱚ ᱟᱹᱜᱩ ᱦᱚᱴᱚ ᱠᱟᱫᱟ ᱟᱹᱭᱩᱵ᱾ ᱟᱹᱭᱩᱵ ᱠᱚ ᱟᱹᱜᱩ ᱦᱚᱴᱚ ᱠᱟᱫᱟ᱾ ᱚᱱᱠᱟ ᱫᱮᱵᱤ ᱥᱚᱨᱚᱜᱼᱟ ᱵᱟᱨ ᱯᱮ ᱫᱤᱱ ᱞᱟᱦᱟ ᱨᱮᱠᱚ ᱟᱹᱜᱩ ᱦᱚᱴᱚ ᱠᱟᱜᱼᱟ᱾ ᱛᱚᱵᱮ ᱱᱤᱭᱟᱹ ᱫᱚᱢ ᱦᱚᱸᱠᱚ ᱦᱮᱡ ᱞᱮᱱᱟ? ᱦᱮᱸ, ᱟᱹᱜᱩ ᱦᱚᱴᱚ ᱠᱟᱫᱟ ᱠᱚ ᱟᱹᱭᱩᱵ᱾ ᱢᱟᱱᱮ ᱵᱚᱪᱷᱚᱨ ᱨᱮ ᱚᱱᱟ ᱫᱮᱵᱤ ᱥᱚᱢᱚᱭ ᱜᱮ ᱠᱤᱪᱨᱤᱡ ᱠᱚᱠᱚ ᱟᱹᱜᱩ ᱦᱚᱴᱚ ᱟᱯᱮᱭᱟ, ᱤᱱᱟᱹᱜᱮ? ᱦᱳᱭ, ᱦᱳᱭ, ᱦᱳᱭ᱾ ᱯᱮᱭᱟ ᱯᱩᱱᱭᱟ ᱠᱚ ᱟᱹᱜᱩᱭᱟ᱾ ᱱᱮᱥ ᱢᱟ ᱠᱩᱲᱤ ᱵᱟᱹᱱᱩᱭ ᱫᱚ, ᱤᱧ ᱢᱚᱛᱚ ᱠᱚ ᱟᱹᱜᱩ ᱟᱹᱫᱤᱧ ᱛᱟᱦᱮᱸᱫ᱾ ᱟᱨ ᱦᱟᱸᱰᱮ ᱤᱧ ᱜᱚᱲᱚᱢᱤᱧ ᱠᱚᱲᱟ ᱵᱟᱹᱦᱩ ᱟᱨ ᱥᱮᱸᱜᱮᱞ ᱠᱚᱲᱟ ᱵᱟᱹᱦᱩ ᱩᱱᱠᱤᱱ ᱠᱚ ᱟᱹᱜᱩᱣᱟᱫ ᱠᱤᱱᱟ᱾ ᱞᱟᱹᱴᱩᱭᱤᱡ ᱫᱚ ᱩᱱᱤ ᱫᱚ ᱦᱟᱱᱟ ᱦᱟᱱᱛᱮ ᱨᱮ ᱢᱮᱱᱟᱭᱟ ᱯᱷᱟᱨᱟᱠ ᱨᱮ, ᱩᱱᱤ ᱵᱟᱭ ᱵᱟᱰᱟᱭ ᱛᱮ ᱵᱟᱞᱮ ᱞᱟᱹᱭ ᱵᱟᱲᱟᱭᱟ ᱟᱨ ᱵᱟᱠᱚ ᱮᱢᱚᱜ ᱦᱚᱸ᱾ ᱢᱮᱱ ᱫᱚᱧ ᱢᱮᱛᱟ ᱠᱚᱜᱮᱭᱟ, ᱮᱵᱟᱨ ᱵᱚᱲᱚ ᱵᱮᱴᱟᱨ ᱵᱟᱹᱦᱩ ᱟᱥᱮ ᱛᱤᱱ ᱪᱟᱨᱴᱟ ᱥᱟᱹᱲᱤ ᱢᱮᱱᱟᱜ ᱟᱥᱮ, ᱚᱱᱠᱟ ᱵᱟᱲᱟ ᱟᱠᱚ ᱜᱮ, ᱵᱟᱠᱚ ᱟᱹᱜᱩᱭᱟ᱾ ᱵᱚᱞᱮ ᱵᱟᱰᱟᱭ ᱜᱮᱭᱟ ᱠᱚ, ᱮᱱ ᱨᱮᱦᱚᱸ ᱩᱱᱠᱩ ᱞᱟᱹᱜᱤᱫ ᱫᱚ ᱵᱟᱠᱚ ᱟᱹᱜᱩᱭᱟ᱾ ᱱᱮᱥᱤᱧ ᱢᱮᱛᱟᱫ ᱠᱚ ᱛᱟᱦᱮᱸᱫ ᱛᱤᱱᱟᱹᱜ᱾ ᱡᱟ ᱟᱞᱮ ᱟᱫᱚ ᱟᱪᱪᱷᱟ, ᱪᱩᱲᱠᱟᱹ ᱢᱩᱨᱢᱩ ᱜᱮ ᱱᱚᱰᱮ ᱤᱭᱟᱹ ᱠᱟᱱᱟ, ᱩᱱᱤ ᱥᱟᱶᱛᱮ ᱟᱨᱦᱚᱸ, ᱮᱱᱛᱮᱫ ᱱᱚᱣᱟ ᱢᱟ ᱦᱚᱲ ᱟᱛᱳ ᱠᱟᱱ ᱜᱮ᱾ ᱟᱫᱚ ᱟᱨᱦᱚᱸ ᱚᱱᱠᱟ ᱚᱱᱟ ᱥᱚᱸᱜᱮ ᱡᱚᱯᱲᱟᱣ ᱠᱚ ᱛᱟᱦᱮᱸ ᱠᱟᱱᱟ ᱥᱮ ᱵᱟᱝ? ᱦᱮᱸ, ᱠᱚᱲᱟ ᱠᱚ ᱛᱟᱦᱮᱸ ᱠᱟᱱᱟ, ᱟᱫᱚ ᱜᱚᱡ ᱱᱟ ᱠᱚ᱾ ᱡᱮᱞᱮ ᱛᱟᱦᱮᱸ ᱠᱟᱱᱟ ᱩᱱᱤ ᱛᱩᱨ, ᱞᱩᱵᱤᱱ ᱢᱟᱥᱴᱟᱨ ᱮ ᱛᱟᱦᱮᱸ ᱠᱟᱱᱟ, ᱵᱟᱝ? ᱵᱟᱠᱚ ᱱᱚᱥᱴᱚ ᱵᱟᱲᱟᱭᱮᱱᱟ᱾ ᱞᱩᱵᱤᱱ ᱢᱟᱥᱴᱟᱨ, ᱩᱱᱠᱤᱱ ᱠᱷᱩᱵ ᱜᱟᱛᱮ ᱠᱤᱱ ᱛᱟᱦᱮᱸ ᱠᱟᱱᱟ᱾ ᱟᱨ ᱩᱱᱤ ᱥᱚᱸᱜᱮ ᱡᱟᱦᱟᱸᱭ ᱠᱚ ᱛᱟᱦᱮᱸ ᱠᱟᱱᱟ, ᱩᱱᱠᱩ ᱡᱚᱛᱚ ᱜᱮᱠᱚ ᱵᱟᱧᱪᱟᱣ᱾ ᱵᱟᱠᱚ ᱜᱚᱡ ᱞᱮᱱᱟ᱾ ᱱᱤᱛᱚᱜ ᱫᱚ ᱵᱟᱹᱱᱩᱜ ᱠᱚᱣᱟ᱾ ᱱᱤᱛᱚᱜ ᱫᱚ ᱵᱟᱹᱱᱩᱜ ᱠᱚᱣᱟ᱾ ᱱᱤᱛᱚᱜ ᱫᱚ ᱵᱟᱹᱱᱩᱜ ᱠᱚᱣᱟ᱾ ᱜᱚᱡ ᱵᱟᱲᱟᱭᱮᱱᱟ᱾ ᱵᱚᱞᱮ ᱩᱱᱤ ᱛᱩᱞ ᱨᱮᱱ ᱫᱚ ᱡᱚᱛᱚ ᱢᱤᱫᱴᱮᱡ ᱜᱟᱱ ᱦᱚᱸ ᱵᱟᱹᱱᱩᱜ ᱠᱚᱣᱟ? ᱟᱪᱪᱷᱟ, ᱩᱱ ᱡᱚᱠᱷᱟᱡ ᱫᱚ ᱱᱚᱰᱮ ᱱᱚᱜᱼᱚᱭ ᱡᱮᱢᱚᱱ ᱱᱤᱛᱚᱜ ᱢᱟ ᱱᱚᱰᱮ ᱥᱠᱩᱞ ᱢᱮᱱᱟᱜᱼᱟ, ᱩᱱ ᱡᱚᱠᱷᱟᱡ ᱥᱠᱩᱞ ᱛᱟᱦᱮᱸ ᱠᱟᱱ ᱜᱮᱭᱟ? ᱩᱱ ᱥᱚᱢᱚᱭ ᱥᱠᱩᱞ ᱛᱟᱦᱮᱸ ᱠᱟᱱᱟ, ᱠᱟᱹᱴᱤᱡ ᱧᱚᱜ ᱜᱮ ᱥᱠᱩᱞ ᱛᱟᱦᱮᱸ ᱠᱟᱱᱟ᱾ ᱦᱮᱸ? ᱦᱟᱥᱟ, ᱦᱟᱱᱟ ᱦᱟᱱᱛᱮ ᱠᱚ ᱚᱲᱟᱜ ᱟᱠᱟᱫ ᱛᱟᱦᱮᱸᱫ, ᱦᱟᱱᱛᱮ ᱦᱟᱱᱟ ᱤᱭᱟᱹ ᱥᱮᱫ, ᱯᱚᱪᱷᱤᱢ ᱥᱮᱫ᱾ ᱦᱟᱥᱟ ᱚᱲᱟᱜ᱾ ᱦᱳᱭ, ᱦᱳᱭ᱾ ᱱᱚᱰᱮ ᱯᱟᱲᱦᱟᱣ ᱵᱟᱜᱟᱣ ᱠᱟᱛᱮ ᱟᱫᱚ ᱚᱠᱟᱨᱮ ᱟᱨᱦᱚᱸᱭ ᱯᱟᱲᱦᱟᱜ ᱠᱟᱱ ᱛᱟᱦᱮᱱᱟ? ᱦᱟᱱᱮ ᱵᱟᱭᱱᱟ ᱯᱟᱲᱟ᱾ ᱚᱸᱰᱮ ᱛᱤᱱᱟᱹᱜ ᱵᱚᱪᱷᱚᱨ ᱨᱮ ᱯᱟᱲᱦᱟᱣ ᱞᱮᱱᱟ? ᱛᱤᱱᱟᱹᱜ ᱵᱚᱪᱷᱚᱨ ᱡᱮ ᱯᱟᱲᱦᱟᱣ ᱞᱮᱱᱟ ᱮᱱᱛᱮ, ᱚᱱᱟ ᱫᱚ ᱵᱟᱹᱧ ᱫᱤᱥᱟᱹᱭᱟ᱾ ᱟᱹᱰᱤ ᱠᱚᱥᱴᱚ ᱞᱮ ᱛᱟᱦᱮᱸ ᱠᱟᱱᱟ ᱩᱱ ᱥᱚᱢᱚᱭ, ᱟᱹᱰᱤ ᱠᱚᱥᱴᱚ᱾ ᱟᱲᱟᱜ ᱥᱟᱠᱟᱢ ᱡᱚᱢ ᱛᱮ, ᱫᱟᱜ ᱢᱟᱹᱰᱤ ᱫᱟᱠᱟ, ᱫᱟᱜ ᱧᱩ ᱛᱮ, ᱤᱱᱟᱹᱛᱮ ᱯᱟᱲᱦᱟᱣ ᱠᱟᱱᱟ ᱟᱹᱰᱤ ᱛᱮ᱾ ᱟᱨ ᱪᱮᱫ ᱞᱮᱠᱟ ᱠᱚ ᱤᱭᱟᱹ ᱛᱟᱦᱮᱸ ᱠᱟᱱ ᱛᱟᱭᱟ, ᱵᱷᱟᱜᱽᱜᱚ ᱛᱟᱦᱮᱸ ᱠᱟᱱ ᱛᱟᱭᱟ, ᱚᱠᱟ ᱠᱚᱯᱟᱞ ᱵᱷᱟᱜᱮ ᱛᱟᱦᱮᱸ ᱠᱟᱱ ᱛᱟᱭᱟ᱾ ᱠᱷᱟᱹᱞᱤ ᱵᱟᱹᱦᱩ ᱠᱩᱲᱤ ᱛᱟᱦᱮᱸ ᱞᱮᱱ ᱠᱷᱟᱱ ᱯᱟᱥᱮᱡ ᱡᱟᱦᱟᱱᱟᱜ ᱮ ᱧᱟᱢ ᱠᱮᱭᱟ, ᱵᱟᱹᱦᱩ ᱜᱤᱫᱽᱨᱟᱹ ᱠᱚ᱾ ᱛᱚ ᱤᱱᱟᱹᱜᱮ ᱢᱟ ᱦᱟᱨᱟ ᱨᱟᱠᱟᱵ ᱟᱠᱟᱱ ᱛᱟᱦᱮᱸᱫ᱾ ᱚᱠᱚᱭ ᱦᱚᱸ ᱵᱟᱠᱚ ᱫᱤᱥᱟᱹᱭᱟ, ᱥᱮᱱᱞᱮᱫ ᱠᱚᱲᱟ ᱦᱚᱸ ᱵᱟᱭ ᱫᱤᱥᱟᱹᱭᱟ, ᱮᱱ ᱥᱮᱨᱢᱟ ᱮ ᱦᱩᱭ ᱟᱠᱟᱱ ᱛᱟᱦᱮᱸᱫ᱾ ᱟᱨ ᱡᱟ ᱞᱟᱹᱴᱩᱭᱤᱡ ᱮ ᱫᱤᱥᱟᱹᱭᱟ, ᱟᱨ ᱛᱟᱞᱟᱭᱤᱡ ᱮ ᱫᱤᱥᱟᱹᱭᱟ᱾ ᱟᱫᱚ ᱩᱱ ᱡᱚᱠᱷᱟᱡ ᱢᱟ ᱱᱚᱣᱟ ᱠᱚᱨᱮ ᱟᱹᱰᱤ ᱟᱸᱴ ᱠᱚ, ᱟᱹᱰᱤ ᱦᱟᱝᱜᱟᱢ ᱪᱟᱞᱟᱜ ᱠᱟᱱ ᱛᱟᱦᱮᱸ ᱠᱟᱱᱟ᱾ ᱛᱤᱱᱟᱹᱜ ᱫᱤᱱ ᱛᱟᱭᱱᱚᱢ ᱛᱮ ᱱᱚᱣᱟ ᱟᱛᱳ ᱨᱮᱱ ᱯᱮ ᱧᱤᱨ ᱵᱟᱹᱜᱤᱭᱟᱜ ᱛᱟᱦᱮᱱᱟ ᱩᱱ ᱡᱚᱠᱷᱟᱡ, ᱥᱮ ᱵᱟᱝ? ᱧᱤᱨ ᱵᱟᱹᱜᱤᱭᱟᱜ ᱛᱟᱦᱮᱸ ᱠᱚ᱾ ᱟᱫᱚ ᱛᱤᱱᱟᱹᱜ ᱫᱤᱱ ᱵᱟᱫᱽ ᱨᱮᱯᱮ ᱦᱮᱡ ᱞᱮᱱᱟ ᱱᱚᱰᱮ ᱨᱩᱣᱟᱹᱲ ᱦᱮᱡ? ᱟᱭᱢᱟ ᱫᱤᱱ ᱵᱟᱫᱽ ᱨᱮ᱾ ᱮᱱ ᱨᱮᱦᱚᱸ? ᱤᱱᱟᱹ ᱵᱟᱨ ᱯᱮ ᱪᱟᱸᱫᱚ ᱯᱟᱥᱮᱡ᱾ ᱟᱫᱚ ᱚᱲᱟᱜ ᱫᱩᱣᱟᱹᱨ ᱫᱚ ᱪᱮᱫ ᱞᱮᱠᱟ ᱛᱟᱦᱮᱸ ᱠᱟᱱᱟ, ᱚᱱᱠᱟ ᱜᱮᱯᱮ ᱦᱮᱡ ᱧᱟᱢ ᱞᱮᱫᱟ? ᱵᱟᱠᱚ ᱵᱟᱹᱜᱤ ᱩᱛᱟᱹᱨ ᱠᱚᱣᱟ, ᱢᱤᱫ ᱵᱟᱨ ᱦᱚᱲ ᱢᱟᱠᱚ ᱛᱟᱦᱮᱸ ᱠᱟᱱ ᱜᱮ᱾ ᱟᱪᱪᱷᱟ, ᱟᱪᱪᱷᱟ᱾ ᱥᱚᱢᱚᱭ ᱨᱮᱠᱚ ᱦᱤᱡᱩᱜ ᱠᱟᱱᱟ᱾ ᱦᱳᱭ, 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 ᱵᱟᱠᱚ ᱵᱟᱹᱜᱤ ᱩᱛᱟᱹᱨ ᱠᱚᱣᱟ᱾ ᱦᱟᱲᱟᱢ ᱵᱩᱰᱷᱤ ᱦᱚᱲ ᱢᱟᱠᱚ ᱛᱟᱦᱮᱱ ᱜᱮ, ᱜᱤᱫᱽᱨᱟᱹ ᱩᱱᱠᱩ ᱮᱸᱜᱟᱛ ᱦᱚᱸ ᱩᱱᱠᱩ ᱠᱚ ᱵᱟᱨᱦᱮ ᱥᱮᱫ ᱠᱚ ᱪᱟᱞᱟᱣ ᱠᱚᱜᱼᱟ, ᱟᱨᱦᱚᱸ ᱠᱚ ᱦᱤᱡᱩᱜᱼᱟ᱾ ᱵᱩᱰᱷᱤ ᱦᱟᱲᱟᱢ ᱦᱚᱲ ᱫᱚᱠᱚ ᱛᱟᱦᱮᱸ ᱠᱟᱱ ᱜᱮᱭᱟ᱾ ᱤᱧ ᱫᱚ ᱵᱟᱹᱧ ᱛᱟᱦᱮᱸ ᱠᱟᱱᱟ ᱱᱚᱰᱮ ᱫᱚ, ᱤᱧ ᱫᱚ ᱤᱞᱟᱹ ᱦᱟᱨᱟᱧ ᱪᱟᱞᱟᱣ ᱠᱟᱱ ᱛᱟᱦᱮᱸᱫ ᱵᱚᱛᱚᱨ ᱛᱮ᱾ ᱚᱠᱚᱭ ᱛᱟᱦᱮᱱᱟ ᱚᱸᱰᱮ? ᱚᱠᱟᱨᱮ? ᱦᱟᱱᱟ ᱩᱞᱟᱹ ᱦᱟᱨᱟ᱾ ᱩᱞᱟᱹ ᱦᱟᱨᱟ ᱫᱚ ᱚᱠᱚᱭ? ᱩᱞᱟᱹ ᱦᱟᱨᱟ ᱫᱚ ᱱᱚᱠᱥᱟ ᱡᱟᱸᱜᱤᱨ ᱯᱮ ᱦᱟᱱᱟ ᱥᱟ᱾ ᱤᱧ ᱫᱚ ᱚᱱᱟ ᱫᱚ ᱡᱟᱱᱟᱢ ᱚᱲᱟᱜ ᱠᱟᱱ ᱛᱤᱧᱟᱹ᱾ ᱚ, ᱚᱱᱟ ᱫᱚ ᱡᱟᱱᱟᱢ ᱚᱲᱟᱜ ᱠᱟᱱ ᱛᱟᱢᱟ᱾ ᱟᱪᱪᱷᱟ, ᱟᱪᱪᱷᱟ, ᱟᱪᱪᱷᱟ᱾ ᱚ᱾ ᱟᱯᱮᱭᱟᱜ ᱵᱟᱵᱟ ᱚᱲᱟᱜ, ᱟᱢᱟᱜ ᱵᱟᱵᱟ ᱚᱲᱟᱜ ᱫᱚ ᱚᱸᱰᱮ ᱜᱮ ᱥᱮ ᱪᱮᱫ? ᱦᱳᱭ᱾ ᱟᱪᱪᱷᱟ, ᱟᱪᱪᱷᱟ᱾ ᱛᱚ ᱟᱯᱮ ᱫᱚ ᱛᱤᱱᱟᱹᱜ ᱵᱚᱭᱦᱟᱜ ᱟᱯᱮ? ᱟᱞᱮ ᱦᱚᱸ ᱡᱚᱛᱚ ᱠᱚ ᱜᱚᱡ ᱪᱟᱵᱟᱭᱮᱱ ᱛᱟᱞᱮᱭᱟ ᱱᱤᱛᱚᱜ ᱫᱚ᱾ ᱤᱧ ᱫᱟᱫᱟ ᱦᱚᱸᱭ ᱜᱚᱡ ᱮᱱᱟ, ᱤᱧ ᱫᱤᱫᱤ ᱛᱟᱹᱠᱤᱱ ᱵᱟᱨᱭᱟ ᱠᱤᱱ ᱛᱟᱦᱮᱸ ᱠᱟᱱᱟ, ᱩᱱᱠᱤᱱ ᱠᱤᱱ ᱱᱚᱥᱴᱚᱭᱮᱱᱟ, ᱤᱧ ᱢᱚᱛᱚ ᱜᱤᱧ ᱥᱟᱨᱮᱡ ᱠᱟᱱᱟ᱾ ᱟᱫᱚ ᱩᱱᱠᱩ ᱤᱧ ᱦᱚᱯᱚᱱ ᱵᱟ ᱨᱮᱱ ᱦᱚᱯᱚᱱ ᱠᱚ ᱢᱮᱱᱟᱜ ᱠᱚᱣᱟ, ᱩᱱᱠᱩ ᱠᱚ ᱟᱨ ᱩᱱᱠᱩ ᱤᱧ ᱫᱟᱫᱟ ᱨᱮᱱ ᱠᱚᱲᱟ ᱠᱚ ᱢᱮᱱᱟᱜ ᱠᱚᱣᱟ, ᱤᱱᱟᱹᱛᱤᱧ ᱪᱟᱞᱟᱣ ᱵᱟᱲᱟᱜᱼᱟ᱾ ᱟᱢᱟᱜ ᱱᱤᱛᱚᱜ ᱛᱤᱱᱟᱹᱜ ᱵᱚᱭᱮᱥ, ᱛᱤᱱᱟᱹᱜ ᱦᱩᱭᱩᱜ ᱛᱟᱢᱟ, ᱞᱟᱹᱭ ᱫᱟᱲᱮᱭᱟᱜᱼᱟ? ᱤᱧᱟᱹᱜ? ᱦᱩᱭᱩᱜ ᱛᱤᱧᱟᱹ 70, 70 ᱥᱮ 75 ᱚᱱᱠᱟ ᱯᱟᱥᱮᱡ ᱦᱩᱭᱩᱜᱼᱟ᱾ ᱵᱷᱳᱴᱟᱨ ᱨᱮ, ᱵᱷᱳᱴᱟᱨ ᱢᱟ ᱢᱮᱱᱟᱜ ᱛᱟᱢᱟ᱾ ᱟᱫᱷᱟᱨ ᱠᱚ ᱦᱩᱭ ᱠᱟᱱ ᱛᱟᱢ ᱜᱮᱭᱟ ᱥᱮ ᱵᱟᱝ? ᱟᱨ ᱛᱚᱵᱮ ᱚᱱᱟ ᱵᱚᱭᱚᱥ ᱯᱚᱭᱥᱟ ᱫᱚᱢ ᱧᱟᱢ ᱫᱟ ᱥᱮ ᱵᱟᱝ? ᱧᱟᱢ᱾ ᱧᱟᱢᱮᱫ ᱠᱟᱱ ᱜᱮᱭᱟ? ᱛᱤᱱᱟᱹᱜ ᱫᱤᱱ ᱠᱷᱚᱱ ᱮᱢ ᱧᱟᱢ ᱮᱫᱟ? ᱧᱟᱢ ᱞᱮᱱ 2-3 ᱵᱚᱪᱷᱚᱨ ᱠᱷᱚᱱ᱾ ᱟᱫ ᱞᱮᱱ ᱛᱤᱧ, ᱟᱫ ᱠᱟᱛᱮ ᱪᱮᱥᱴᱟ, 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 ᱪᱮᱥᱴᱟ ᱛᱮ, ᱪᱮᱥᱴᱟ, ᱪᱮᱥᱴᱟ ᱛᱮ ᱟᱢ ᱜᱚ ᱛᱟᱠᱚ ᱵᱟᱠᱚ ᱪᱟᱞᱟᱜ ᱠᱟᱱ ᱛᱟᱦᱮᱸᱫ᱾ ᱪᱮᱥᱴᱟ, ᱪᱮᱥᱴᱟ ᱛᱮ ᱵᱟᱹᱧ ᱧᱟᱢ ᱠᱟᱫ ᱛᱟᱦᱮᱸᱫ᱾ ᱟᱹᱰᱤ ᱟᱸᱴ ᱫᱟᱭᱟ ᱦᱮᱡ ᱠᱚ ᱫᱤᱠᱩ ᱵᱟᱝ ᱫᱚ ᱪᱮᱫ, ᱢᱤᱫ ᱨᱚᱠᱚᱢ ᱤᱧ ᱪᱟᱞᱟᱜᱼᱟ᱾ ᱟᱨ ᱠᱟᱹᱴᱤᱡ ᱠᱚᱲᱟ ᱢᱮᱛᱟᱹᱧᱟ, "ᱤᱧ ᱫᱚ ᱡᱚᱠᱷᱚᱱ ᱠᱷᱚᱱᱮ ᱪᱟᱞᱟᱜᱼᱟ, ᱵᱟᱹᱧ ᱟᱹᱪᱩᱨ ᱞᱮᱱᱠᱷᱟᱱ ᱫᱚ ᱧᱟᱢᱟᱭᱟ, ᱟᱪᱪᱷᱟᱧ ᱡᱚᱢᱟ ᱵᱟᱲᱟ ᱠᱟᱜ ᱨᱮ᱾" ᱮᱱᱠᱷᱟᱱ ᱢᱤᱫ ᱫᱷᱟᱣ ᱨᱮ ᱪᱟᱞᱟᱣ ᱠᱟᱛᱮ ᱮᱱᱠᱷᱟᱱ ᱠᱚ 10,000 ᱴᱟᱠᱟ ᱠᱚ ᱮᱢᱟᱫᱤᱧᱟ᱾ ᱟᱫᱚ ᱟᱪᱪᱷᱟ, ᱱᱤᱛᱚᱜ, 10 ᱢᱟᱥ ᱨᱮᱭᱟᱜ᱾ ᱚᱱᱟ, ᱱᱤᱛᱚᱜ ᱢᱟ ᱡᱟ ᱩᱰᱤᱡ ᱠᱷᱮᱛ ᱵᱟᱲᱜᱮ ᱢᱮᱱᱟᱜᱼᱟ, ᱚᱱᱟ ᱦᱚᱸ ᱯᱟᱥᱮᱡ ᱦᱟᱹᱴᱤᱧ ᱟᱠᱟᱱᱟ? ᱵᱟᱝ ᱦᱟᱹᱴᱤᱧ ᱟᱠᱟᱱᱟ᱾ ᱵᱟᱝ ᱦᱟᱹᱴᱤᱧ ᱟᱠᱟᱱᱟ? ᱩᱱᱤ ᱢᱤᱫᱴᱮᱡ ᱠᱚᱲᱟ ᱵᱟᱹᱧ ᱵᱟᱯᱞᱟ ᱟᱠᱟᱫᱮ, ᱚᱱᱟᱛᱮ ᱤᱧ ᱜᱤᱧ ᱟᱵᱟᱫᱚᱜ ᱠᱟᱱᱟ᱾ ᱜᱤᱫᱽᱨᱟᱹ ᱠᱚ ᱵᱷᱟᱜᱮ ᱜᱮᱭᱟ, ᱢᱮᱱ ᱫᱟᱠᱚ ᱛᱤᱱᱟᱹᱜ ᱫᱤᱱ ᱵᱟᱧᱪᱟᱣ ᱮᱢ ᱛᱟᱦᱮᱱᱟ, ᱟᱵᱟᱫ ᱢᱮ ᱟᱨ ᱡᱚᱢ ᱢᱮ᱾ ᱟᱨ ᱛᱚᱵᱮ ᱜᱤᱫᱽᱨᱟᱹ ᱠᱚᱫᱚ ᱪᱮᱫ ᱞᱮᱠᱟ ᱛᱮᱠᱚ ᱟᱯᱟᱥᱩᱞᱚᱜ ᱠᱟᱱᱟ? ᱩᱱᱠᱩ ᱠᱟᱹᱢᱤ ᱠᱟᱱᱟ ᱠᱚ, ᱚᱠᱚᱭ ᱫᱚ ᱠᱟᱹᱢᱤ ᱴᱟᱠᱟ ᱛᱮ ᱚᱱᱟ ᱠᱷᱟᱭ ᱠᱷᱟᱨᱟᱜ ᱨᱮ ᱠᱤᱪᱨᱤᱡ ᱯᱷᱮᱨᱚᱛ ᱠᱚᱢᱞᱟ ᱠᱚ ᱦᱟᱛᱟᱣ ᱮᱫᱟ ᱦᱟᱥᱟ, ᱤᱱᱟᱹ ᱛᱮᱜᱮ ᱠᱚ ᱡᱚᱢ ᱮᱫᱟ᱾ ᱦᱮᱸ, ᱦᱮᱸ᱾ ᱥᱟᱹᱭᱞᱟᱹᱭ ᱫᱚ, ᱟᱪᱪᱷᱟ, ᱪᱟᱥ ᱟᱵᱟᱫ ᱥᱟᱹᱭᱞᱟᱹᱭ ᱫᱚ ᱪᱷᱟᱰᱟ ᱠᱚᱢᱮ ᱞᱟᱞ ᱪᱟᱵᱟᱭᱮᱱᱟ, ᱟᱞᱮ ᱞᱟᱹᱴᱩ ᱠᱚᱲᱟ ᱦᱚᱸ ᱢᱚᱡᱽ ᱜᱮ᱾ ᱪᱟᱥ ᱟᱵᱟᱫ ᱪᱷᱟᱰᱟ ᱫᱚ ᱟᱨ ᱪᱮᱫ ᱪᱮᱫ ᱠᱚᱯᱮ ᱪᱤᱠᱟᱹ ᱵᱟᱲᱟᱭᱟ? ᱤᱱᱟᱹᱜᱮ᱾ ᱚᱱᱟ ᱜᱩᱦᱩᱢ, ᱚᱱᱟ ᱛᱩᱲᱤ ᱥᱚᱢᱚᱭ ᱛᱩᱲᱤ, ᱟᱨ ᱱᱚᱛᱮ ᱵᱟᱨ ᱯᱷᱚᱥᱚᱞ ᱞᱮ ᱟᱵᱟᱫ, ᱵᱟᱹᱨᱥᱟᱹ ᱦᱳᱲᱳ ᱟᱨᱦᱚᱸ ᱥᱤᱛᱩᱝ ᱦᱳᱲᱳ᱾ ᱡᱚᱢ ᱫᱚ ᱵᱟᱞᱮ ᱚᱵᱷᱟᱵᱚᱜᱼᱟ, ᱡᱟᱭᱦᱳᱠ, ᱤᱱᱟᱹ ᱠᱚᱛᱮ ᱜᱮ ᱴᱷᱤᱞᱟᱹ ᱴᱷᱟᱹᱞᱟᱹ ᱞᱮ ᱯᱟᱨᱚᱢᱟ ᱡᱟᱦᱟᱸ ᱞᱮᱠᱟᱛᱮ᱾ ᱟᱫᱚ ᱟᱵᱚ ᱦᱚᱲ ᱢᱟ ᱪᱮᱫ ᱱᱚᱝᱠᱟ ᱟᱹᱣᱲᱤᱭᱟᱜ ᱫᱩᱲᱩᱵ ᱛᱟᱦᱮᱱ ᱢᱟ ᱵᱟᱵᱚᱱ ᱠᱩᱥᱤᱭᱟᱜᱼᱟ᱾ ᱟᱫᱚ 2-3 ᱯᱟᱹᱴᱭᱟᱹ ᱵᱚᱪᱷᱚᱨ, ᱜᱟᱞᱟᱝ, 2-3 ᱵᱚᱪᱷᱚᱨ ᱠᱷᱚᱱ ᱤᱧ ᱫᱚ ᱪᱮᱫ ᱦᱚᱸ ᱵᱟᱹᱧ ᱠᱟᱹᱢᱤᱭᱟ᱾ ᱛᱚᱞ᱾ ᱡᱚᱱᱚᱜ ᱦᱚᱸ ᱵᱟᱹᱧ ᱜᱟᱞᱟᱝᱟ, ᱯᱟᱹᱴᱭᱟᱹ ᱦᱚᱸ ᱵᱟᱹᱧ ᱜᱟᱞᱟᱝᱟ, ᱠᱚᱲᱟ ᱠᱚ ᱮᱜᱮᱨᱤᱧᱟ ᱵᱩᱜᱤᱛᱮ, ᱢᱮᱱᱟᱠᱚ, "ᱛᱤᱱᱟᱹᱜ ᱵᱟᱢ ᱠᱟᱹᱢᱤ? ᱜᱤᱛᱤᱡ ᱢᱮ ᱢᱤᱫ ᱜᱷᱟᱹᱲᱤᱡ, ᱜᱤᱛᱤᱡ ᱜᱚᱫ ᱢᱮ", ᱠᱚᱲᱟ ᱠᱚ ᱮᱜᱮᱨᱤᱧᱟ᱾ ᱦᱮᱸ᱾ ᱟᱨ ᱢᱤᱫᱴᱮᱡ ᱛᱷᱚᱲᱟ ᱵᱚᱛᱚᱧᱟ ᱜᱮᱛᱤᱧᱟ ᱠᱟᱹᱴᱤᱡ᱾ ᱚᱸᱰᱮ ᱵᱟᱹᱜᱤᱭᱟᱭ ᱢᱮᱥᱮ ᱜᱚ, ᱟᱞᱚᱢ ᱛᱟᱦᱮᱱᱟ ᱚᱸᱰᱮ, ᱦᱟᱱᱟ ᱪᱟᱞᱟᱜ ᱢᱮ, ᱦᱟᱱᱮ ᱱᱟᱹᱭᱦᱟᱹᱨ, ᱩᱱᱤ ᱥᱟᱹᱭᱞᱟᱹᱭ ᱠᱚᱲᱟᱭ ᱢᱮᱛᱟᱹᱧᱟ, "ᱱᱚᱰᱮ ᱜᱮ ᱛᱟᱦᱮᱱ ᱢᱮ, ᱟᱞᱚᱢ ᱪᱟᱞᱟᱜᱼᱟ, ᱵᱟᱹᱜᱤ ᱦᱟᱛᱟᱲᱟᱭ ᱢᱮ᱾" ᱟᱪᱪᱷᱟ, ᱟᱵᱚ ᱤᱭᱟᱹ ᱢᱟ ᱮᱱᱛᱮᱫ, ᱱᱚᱣᱟ ᱯᱟᱹᱴᱭᱟᱹ ᱜᱟᱞᱟᱝ, ᱤᱭᱟᱹ ᱛᱮᱫ ᱜᱟᱞᱟᱝ, ᱡᱚᱱᱚᱜ ᱛᱚᱞ ᱟᱨ ᱯᱟᱛᱲᱟ ᱨᱚᱜ, ᱱᱚᱣᱟ ᱠᱚ, ᱟᱫᱚ ᱵᱤᱨ ᱠᱚᱫᱚ ᱱᱚᱣᱟ ᱠᱚᱨᱮ ᱫᱚ ᱦᱮᱱᱟᱜ ᱥᱮ ᱵᱟᱝ? ᱵᱟᱹᱱᱩᱜᱼᱟ᱾ ᱵᱟᱹᱱᱩᱜᱼᱟ᱾ ᱛᱚ ᱯᱟᱛᱲᱟ ᱨᱚᱜ ᱦᱚᱸ ᱵᱟᱢ ᱵᱟᱰᱟᱭᱟ, ᱦᱟᱝ? ᱵᱟᱞᱮ ᱵᱟᱰᱟᱭᱟ, ᱚᱠᱚᱭ ᱦᱚᱸ ᱵᱟᱹᱱᱩᱜᱼᱟ, ᱦᱮᱸ, ᱛᱚ ᱵᱤᱨ ᱯᱟᱠᱟᱲ ᱵᱟᱝ ᱛᱟᱦᱮᱱ ᱠᱷᱟᱡ ᱫᱚ ᱚᱠᱟ ᱠᱷᱚᱡ? ᱵᱟᱞᱮ ᱵᱟᱰᱟᱭᱟ ᱚᱠᱚᱭ᱾ ᱦᱮᱸ᱾ ᱟᱫᱚ ᱱᱚᱰᱮ ᱢᱟ ᱱᱚᱜᱼᱚᱭ ᱥᱩᱨ ᱜᱮᱭᱟ, ᱮᱱᱛᱮᱫ ᱱᱚᱜᱼᱚᱭ ᱮᱴᱮᱫ ᱥᱩᱨ ᱜᱮᱭᱟ ᱛᱚ᱾ ᱟᱫᱚ ᱦᱟᱱᱟ ᱱᱟᱠᱷᱟ ᱨᱮᱫᱚ ᱯᱮᱲᱟ ᱠᱚᱫᱚ ᱦᱮᱱᱟᱜ ᱠᱚᱣᱟ ᱥᱮ ᱵᱟᱝ? ᱟᱫᱚ ᱚᱸᱰᱮ ᱯᱮ ᱪᱟᱞᱟᱜ ᱠᱷᱟᱡ ᱫᱮᱞᱟ᱾ ᱵᱟᱝ, ᱚᱱᱟ ᱮᱴᱮᱫ ᱦᱟᱱᱟ ᱥᱟ ᱨᱮ ᱯᱮᱲᱟ ᱠᱚ ᱵᱟᱹᱱᱩᱜ ᱠᱚ ᱛᱟᱯᱮᱭᱟ? ᱵᱟᱹᱱᱩᱜ ᱠᱚᱣᱟ, ᱵᱟᱹᱱᱩᱜ ᱠᱚᱣᱟ᱾ ᱚᱱᱛᱮ ᱨᱮ ᱵᱟᱹᱱᱩᱜ ᱠᱚᱣᱟ᱾ ᱟᱹᱰᱤ ᱟᱭᱢᱟ ᱫᱤᱱ ᱨᱮ ᱢᱮᱱᱟᱜ ᱠᱚᱣᱟ, ᱛᱤᱱᱟᱹᱜ ᱫᱤᱱ ᱞᱟᱦᱟ ᱨᱮᱪᱚ, ᱟᱫᱚ ᱚᱠᱚᱭ ᱚᱸᱰᱮ ᱫᱚ ᱵᱟᱞᱮ ᱪᱟᱞᱟᱣ ᱵᱟᱲᱟᱜᱼᱟ, ᱤᱧ ᱦᱚᱸ ᱵᱟᱹᱧ ᱪᱟᱞᱟᱣ ᱵᱟᱲᱟᱜᱼᱟ᱾ ᱵᱟᱯᱮ ᱜᱩᱭᱩᱝ ᱛᱟᱵ ᱞᱮᱜᱟᱣ ᱠᱟᱱᱟ? ᱤᱧ ᱵᱟᱹᱧ ᱪᱟᱞᱟᱣ ᱵᱟᱲᱟᱜᱼᱟ ᱚᱱᱛᱮ ᱫᱚ᱾ ᱟᱹᱰᱤ ᱫᱚᱢ ᱫᱟᱲᱮ ᱧᱚᱜ ᱨᱤᱧ ᱛᱟᱦᱮᱸ ᱠᱟᱱᱟ ᱛᱚ, ᱩᱱ ᱥᱚᱢᱚᱭ ᱫᱚ ᱚᱱᱟ ᱪᱤᱨᱩ ᱜᱮᱫ ᱠᱚ, ᱚᱱᱟ ᱥᱤᱨᱟᱹᱢ ᱪᱤᱨᱟᱹ ᱠᱚᱧ ᱪᱟᱞᱟᱜ ᱠᱟᱱ ᱛᱟᱦᱮᱸᱜᱼᱟ᱾ ᱟᱪᱪᱷᱟ᱾ ᱡᱟᱦᱟᱱᱟᱜ ᱠᱩᱱᱟᱹᱨ ᱠᱚ, ᱟᱲᱟᱜ ᱥᱟᱠᱟᱢ ᱠᱚ, ᱨᱚᱠᱚᱡ ᱠᱚ᱾ ᱱᱮᱛᱟᱨ ᱫᱚ ᱚᱠᱟ ᱫᱚ ᱵᱟᱹᱧ ᱫᱟᱬᱟᱱᱟ ᱵᱟᱹᱵᱩ, ᱮᱠᱟᱞᱛᱮ ᱵᱟᱹᱧ ᱫᱟᱬᱟᱱᱟ᱾ ᱟᱪᱪᱷᱟ, ᱢᱟᱨᱟᱝ ᱜᱚ, ᱚᱱᱮ ᱡᱮᱴᱟ ᱯᱩᱠᱷᱨᱤ ᱥᱮ ᱰᱚᱵᱷᱟᱜ ᱛᱟᱦᱮᱸ ᱠᱟᱱᱟ, ᱡᱟᱦᱟᱸ ᱴᱷᱮᱡ ᱫᱚ ᱠᱚ ᱴᱷᱩ ᱞᱮᱫᱮ ᱫᱚ᱾ ᱦᱮᱸ? ᱚᱱᱮ ᱡᱟᱦᱟᱸ ᱴᱷᱮᱡ ᱠᱚ ᱴᱷᱩ ᱞᱮᱫᱮ᱾ ᱪᱟᱰᱚ ᱞᱮᱱᱟ, ᱦᱮᱸ᱾ ᱚᱱᱟ ᱫᱚ ᱛᱤᱱᱟᱹᱜ ᱥᱟᱺᱜᱤᱧᱟ ᱚᱸᱰᱮ ᱠᱷᱚᱱ? ᱦᱟᱱᱟ, ᱦᱟᱱᱟ, ᱟᱹᱰᱤ ᱫᱚ ᱵᱟᱝ ᱥᱟᱺᱜᱤᱧᱟ, ᱟᱨ ᱥᱟᱺᱜᱤᱧ ᱜᱮᱭᱟ, ᱦᱟᱱᱟ ᱪᱚᱠ ᱫᱩᱨᱜᱟᱹ ᱥᱮᱫ ᱵᱟᱝ? ᱟᱹᱰᱤ ᱫᱚ ᱵᱟᱝ ᱥᱟᱺᱜᱤᱧᱟ, ᱟᱨ ᱥᱟᱺᱜᱤᱧᱟ᱾ ᱚᱱᱟ ᱪᱮᱫ ᱯᱩᱠᱷᱨᱤ ᱚᱱᱟ ᱧᱩᱛᱩᱢ?